ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, ᱥᱠᱩᱞ ᱠᱷᱩᱞᱟᱹᱣ ᱟᱠᱟᱱ ᱨᱮᱦᱚᱸ ᱚᱞ ᱯᱟᱲᱦᱟᱣ ᱫᱚ ᱵᱟᱝ ᱦᱩᱭᱩᱜ ᱠᱟᱱᱟ᱾ ᱩᱢᱮᱨᱟᱱ ᱡᱩᱨᱤ ᱠᱚᱲᱟ ᱛᱤᱨᱭᱳ ᱨᱩᱥᱤᱠᱟ ᱨᱟᱦᱟ ᱟᱲᱟᱝ᱾ ᱠᱷᱟᱡᱽᱨᱟ ᱢᱮᱞᱟᱭ ᱩᱰᱷᱟᱹᱣ ᱥᱟᱹᱜᱩᱱ ᱠᱮᱫᱟ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ᱾ ᱚᱞᱚᱜ ᱯᱟᱲᱦᱟᱣ ᱞᱮᱱᱠᱷᱟᱱ ᱟᱹᱠᱤᱞ ᱥᱟᱨᱥᱟᱣᱚᱜᱼᱟ, ᱟᱭᱢᱟ ᱵᱟᱝ ᱵᱟᱰᱟᱭᱚᱜ ᱵᱟᱰᱟᱭ ᱧᱟᱢᱚᱜᱼᱟ᱾ ᱮᱱᱟᱱ ᱦᱤᱞᱳᱜ ᱥᱠᱩᱞ ᱠᱚᱞᱮᱡᱽ ᱱᱤᱛ ᱞᱮᱠᱟ ᱵᱟᱝ ᱛᱟᱦᱮᱸ ᱠᱟᱱ ᱠᱷᱟᱹᱛᱤᱨ ᱚᱞᱚᱜ ᱯᱟᱲᱦᱟᱣ ᱵᱟᱠᱚ ᱥᱮᱬᱟ ᱟᱠᱟᱱᱟ᱾ ᱡᱩᱜᱽ ᱵᱚᱫᱚᱞᱚᱜ ᱥᱟᱶᱛᱮ ᱢᱟᱹᱱᱢᱤ ᱵᱚᱱ ᱵᱚᱫᱚᱞ ᱟᱠᱟᱱᱟ᱾ ᱫᱤᱥ ᱦᱩᱫᱤᱥ ᱪᱤᱱᱛᱟᱹ ᱦᱚᱸ ᱵᱚᱫᱚᱞ ᱟᱠᱟᱱ ᱛᱟᱵᱚᱱᱟ᱾ ᱥᱟᱶ ᱥᱚᱸᱜᱮ ᱛᱮ ᱤᱱᱰᱤᱭᱟ ᱦᱚᱸ ᱰᱤᱡᱤᱴᱟᱞ ᱟᱠᱟᱱᱟ᱾ ᱟᱯᱱᱟᱨ ᱜᱤᱫᱟᱹᱨ ᱠᱚ ᱚᱞᱚᱜ ᱯᱟᱲᱦᱟᱣ ᱦᱚᱪᱚ ᱠᱚ ᱞᱟᱹᱜᱤᱫ ᱟᱹᱛᱩ ᱨᱮᱱ ᱜᱚ ᱵᱟᱵᱟ ᱠᱚ ᱟᱹᱛᱩ ᱨᱮᱱᱟᱜ ᱥᱠᱩᱞ ᱜᱮ ᱵᱷᱚᱨᱥᱟ᱾ ᱟᱸᱥ ᱠᱚ ᱫᱚᱦᱚᱭᱟ ᱟᱹᱛᱩ ᱨᱮᱱᱟᱜ ᱥᱠᱩᱞ ᱨᱮ ᱱᱟᱯᱟᱭ ᱛᱮ ᱚᱞᱚᱜ ᱯᱟᱲᱦᱟᱣ ᱦᱩᱭᱩᱜ ᱢᱟ, ᱚᱱᱟ ᱠᱷᱟᱹᱛᱤᱨ ᱟᱯᱱᱟᱨ ᱜᱤᱫᱟᱹᱨ ᱠᱚ ᱥᱠᱩᱞ ᱪᱟᱞᱟᱜ ᱵᱟᱝ ᱠᱚ ᱵᱟᱨᱚᱱ ᱠᱚᱣᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱢᱩᱨᱫᱟ ᱵᱚᱱᱚᱛ ᱵᱟᱦᱟᱫᱷᱟᱨᱱᱟ ᱟᱹᱛᱩ ᱨᱮᱱᱟᱜ ᱥᱠᱩᱞ 4 ᱮᱯᱨᱤᱞ 1853 ᱥᱟᱞ ᱨᱮ ᱛᱷᱟᱯᱚᱱ ᱞᱮᱱᱟ᱾ ᱢᱮᱱᱠᱷᱟᱱ ᱯᱟᱨᱚᱢᱮᱱ 2 ᱥᱮᱨᱢᱟ ᱠᱚᱨᱳᱱᱟ ᱟᱡᱟᱨ ᱠᱷᱟᱹᱛᱤᱨ ᱥᱠᱩᱞ ᱵᱚᱱᱫᱚ ᱛᱟᱦᱮᱸ ᱠᱟᱱᱟ᱾ ᱱᱤᱛ ᱱᱟᱣᱟ ᱠᱟᱨᱛᱮ ᱥᱠᱩᱞ ᱠᱷᱩᱞᱟᱹᱣ ᱨᱮᱱᱟᱜ ᱥᱚᱨᱠᱟᱨ ᱯᱟᱦᱴᱟ ᱢᱮᱱ ᱢᱮᱱᱟᱜ ᱨᱮᱦᱚᱸ ᱴᱷᱤᱠ ᱚᱠᱛᱚ ᱨᱮ ᱥᱠᱩᱞ ᱵᱟᱝᱠᱤᱱ ᱦᱤᱡᱩᱜ ᱠᱟᱱᱟ᱾ ᱥᱠᱩᱞ ᱠᱷᱩᱞᱟᱹᱣ ᱠᱟᱛᱮ ᱨᱮᱦᱚᱸ ᱟᱹᱠᱤᱱᱟᱜ ᱠᱟᱹᱢᱤ ᱞᱟᱹᱜᱤᱫ ᱛᱮᱠᱤᱱ ᱧᱤᱨ ᱵᱟᱲᱟ ᱡᱚᱝ ᱠᱟᱱᱟ ᱟᱨ ᱥᱠᱩᱞ ᱨᱮ ᱠᱤᱱ ᱛᱟᱦᱮᱸ ᱠᱟᱱ ᱠᱷᱟᱱ ᱡᱟᱹᱯᱤᱫ ᱠᱟᱜ ᱠᱟᱱᱟ ᱠᱤᱱ᱾ ᱱᱚᱣᱟ ᱞᱮᱠᱷᱟ ᱨᱮ ᱜᱤᱫᱽᱨᱟᱹ ᱠᱚ ᱪᱮᱫ ᱠᱚ ᱥᱮᱬᱟ ᱡᱚᱝ, ᱚᱠᱟ ᱥᱮᱫ ᱛᱮᱠᱚ ᱥᱮᱪᱮᱫᱚᱜᱼᱟ? ᱪᱮᱫ ᱠᱚ ᱞᱟᱹᱭ ᱮᱫᱟ ᱵᱟᱦᱟ ᱡᱷᱟᱨᱱᱟ ᱟᱹᱛᱩ ᱦᱚᱲ, ᱫᱮᱞᱟ ᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱚᱵᱚᱨ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱢᱟᱥᱮ ᱟᱹᱵᱤᱱᱟᱜ ᱧᱩᱛᱩᱢ? ᱢᱚᱱᱫᱟᱠᱤᱱᱤ ᱴᱩᱰᱩ᱾ ᱛᱚ ᱟᱯᱮ ᱱᱚᱰᱮ ᱟᱭᱳ ᱦᱚᱲ ᱪᱮᱫᱟᱜ ᱯᱮ ᱦᱮᱡ ᱟᱠᱟᱱᱟ? ᱱᱚᱰᱮ ᱦᱮᱡ ᱠᱟᱱᱟᱞᱮ, ᱥᱠᱩᱞ ᱵᱟᱝ ᱦᱩᱭᱩᱜ ᱠᱟᱱᱟ ᱛᱚ᱾ ᱛᱤᱱᱟᱹᱜ ᱥᱮᱨᱢᱟ ᱦᱩᱭᱱᱟ? 2 ᱥᱮᱨᱢᱟ᱾ ᱟᱯᱮ ᱠᱚᱨᱮᱱ ᱜᱤᱫᱽᱨᱟᱹ ᱛᱤᱱᱟᱹᱜ ᱜᱟᱱ ᱢᱮᱱᱟᱜ ᱠᱚᱣᱟ? ᱵᱟᱨᱭᱟ ᱩᱛᱟᱹᱨ᱾ ᱛᱚ ᱩᱱᱠᱤᱱ ᱫᱚ ᱚᱠᱟ ᱨᱮᱠᱤᱱ ᱯᱟᱲᱦᱟᱜ ᱠᱟᱱᱟ? ᱱᱚᱰᱮ ᱟᱹᱛᱩ ᱨᱮᱜᱮ ᱠᱤᱱ ᱯᱟᱲᱦᱟᱜ ᱠᱟᱱ ᱛᱟᱦᱮᱸᱫ, ᱟᱹᱛᱩ ᱥᱠᱩᱞ ᱨᱮ, ᱟᱫᱚ ᱵᱚᱱᱫ ᱠᱟᱱ ᱛᱮᱢᱟ ᱯᱟᱲᱦᱟᱣ ᱠᱤᱱ ᱵᱚᱱᱫ ᱠᱟᱱᱟ᱾ ᱛᱚ ᱱᱤᱛᱚᱜ ᱩᱱᱠᱤᱱ ᱜᱤᱫᱽᱨᱟᱹ ᱪᱮᱫ ᱠᱤᱱ ᱪᱤᱠᱟᱹᱭᱟ? ᱚᱱᱮ ᱟᱹᱞᱤ ᱠᱚ ᱠᱷᱮᱲᱚ ᱠᱟᱱᱟ ᱠᱚ, ᱫᱟᱬᱟᱱ ᱠᱟᱱᱟ ᱠᱚ, ᱦᱟᱴ ᱠᱚᱠᱚ ᱪᱷᱟᱞᱮᱜᱼᱟ᱾ ᱪᱮᱫ ᱞᱮᱠᱟᱛᱮ ᱟᱯᱮ ᱫᱚ, ᱪᱮᱫ ᱞᱮᱠᱟ ᱛᱮᱯᱮ ᱪᱟᱞᱟᱣ ᱵᱟᱲᱟᱜ ᱠᱟᱱᱟ ᱛᱚ? ᱟᱨᱮ ᱱᱟᱞᱦᱟ ᱵᱷᱚᱨᱥᱟ ᱡᱚᱢ ᱠᱟᱹᱢᱤ ᱠᱟᱡᱽ᱾ ᱛᱚ ᱟᱹᱵᱤᱱ ᱥᱚᱨᱠᱟᱨ ᱴᱷᱮᱱ ᱪᱮᱫ ᱵᱤᱱ ᱩᱭᱦᱟᱹᱨᱮᱜᱼᱟ? ᱥᱚᱨᱠᱟᱨ ᱴᱷᱮᱱ ᱞᱤᱧ ᱞᱟᱹᱭᱮᱜᱼᱟ ᱥᱠᱩᱞ ᱠᱷᱩᱞᱟᱹᱜ ᱢᱟ᱾ ᱤᱱᱟᱹ ᱠᱷᱟᱱ ᱫᱚ? ᱚᱱᱟ ᱫᱚ ᱱᱚᱰᱮ ᱜᱤᱫᱽᱨᱟᱹ ᱠᱤᱱ ᱯᱟᱲᱦᱟᱜᱼᱟ ᱡᱟᱜᱮ, ᱛᱚ ᱨᱮᱸᱜᱮᱡ ᱦᱚᱲ ᱠᱟᱱᱟ᱾ ᱡᱟᱦᱟᱸ ᱛᱤᱱᱟᱹᱜ ᱩᱱᱠᱤᱱ ᱢᱟᱥᱴᱟᱨ ᱠᱤᱱ ᱦᱤᱡᱩᱜ ᱠᱟᱱ ᱛᱟᱦᱮᱸᱫ, ᱛᱚ ᱩᱱᱠᱤᱱ ᱢᱟᱥᱴᱟᱨ ᱫᱚ ᱦᱟᱺᱰᱤ ᱠᱤᱱ ᱧᱩᱭ ᱛᱟᱦᱮᱸᱫ ᱥᱮ ᱪᱮᱫ? ᱦᱟᱺᱰᱤ ᱠᱤᱱ ᱧᱩᱭᱟ ᱥᱮ ᱵᱟᱝ, ᱚᱱᱟ ᱵᱟᱞᱮ ᱵᱟᱰᱟᱭᱟ᱾ ᱛᱚ ᱦᱮᱡ ᱠᱟᱛᱮ ᱜᱤᱫᱽᱨᱟᱹ ᱠᱚ ᱢᱟᱠᱚ, ᱦᱳᱭ᱾ ᱯᱟᱲᱦᱟᱣ ᱠᱚᱜᱮ ᱥᱮ ᱵᱟᱝ ᱜᱤᱫᱽᱨᱟᱹ ᱠᱚ? ᱦᱳᱭ, ᱤᱱᱠᱟᱹ ᱡᱟᱦᱟᱸ ᱠᱤᱱ ᱪᱮᱫ ᱵᱟᱲᱟᱭᱮᱫ ᱛᱟᱦᱮᱸᱫ ᱜᱮᱭᱟ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱢᱟᱹᱱ ᱯᱷᱟᱹᱜᱩ ᱦᱮᱢᱵᱨᱚᱢ ᱟᱨ ᱜᱚᱨᱟᱢ ᱫᱚ ᱱᱟᱦᱟᱜ ᱵᱟᱦᱟ ᱡᱷᱟᱨᱱᱟ ᱜᱚᱨᱟᱢ᱾ ᱟᱹᱵᱤᱱ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ? ᱟᱹᱞᱤᱧ ᱨᱮᱱ ᱜᱤᱫᱽᱨᱟᱹ ᱫᱚ ᱵᱟᱨᱭᱟ᱾ ᱛᱚ ᱟᱹᱵᱤᱱ ᱱᱚᱣᱟ ᱥᱠᱩᱞ ᱞᱟᱹᱜᱤᱫ ᱪᱮᱫ ᱢᱮᱱ ᱥᱟᱱᱟᱭᱮᱫ ᱵᱤᱱᱟ? ᱟᱹᱞᱤᱧ ᱱᱚᱣᱟ ᱞᱤᱧ ᱢᱮᱱᱟ ᱥᱠᱩᱞ ᱞᱟᱹᱜᱤᱫ ᱛᱮ, ᱡᱮ ᱟᱹᱞᱤᱧ ᱨᱮᱱ ᱜᱤᱫᱽᱨᱟᱹ ᱵᱟᱨᱭᱟ ᱢᱮᱱᱟᱜ ᱠᱤᱱᱟ, ᱱᱩᱠᱤᱱ ᱯᱟᱲᱦᱟᱣ ᱞᱟᱹᱜᱤᱫ ᱟᱹᱰᱤ ᱚᱥᱩᱵᱤᱫᱷᱟ᱾ ᱟᱹᱞᱤᱧ ᱢᱟ ᱨᱮᱸᱜᱮᱡ ᱦᱚᱲ, ᱠᱟᱹᱢᱤ ᱠᱩᱲᱟᱹᱭ ᱛᱮ ᱟᱹᱥᱩᱞᱚᱜ ᱦᱚᱲ᱾ ᱟᱫᱚ ᱱᱩᱠᱤᱱ ᱜᱤᱫᱽᱨᱟᱹ ᱡᱩᱫᱤ ᱱᱚᱰᱮ ᱟᱹᱛᱩ ᱴᱚᱞᱟ ᱨᱮ ᱥᱠᱩᱞ ᱛᱟᱦᱮᱸ ᱠᱟᱛᱮ ᱵᱟᱝ ᱪᱟᱹᱞᱩᱜᱼᱟ, ᱵᱚᱱᱫᱚᱜᱼᱟ, ᱢᱮᱱᱠᱷᱟᱱ ᱟᱞᱮ ᱜᱮᱞᱮ ᱟᱹᱰᱤ ᱞᱮ ᱚᱥᱩᱵᱤᱫᱷᱟᱜᱼᱟ᱾ ᱟᱨ ᱱᱩᱠᱤᱱ ᱜᱤᱫᱽᱨᱟᱹ ᱯᱤᱪᱷᱟᱹ ᱨᱮ ᱛᱟᱦᱮᱸ ᱦᱩᱭᱩᱜᱼᱟ᱾ ᱟᱫᱚ ᱟᱯᱱᱟᱨ ᱢᱟ ᱠᱟᱹᱢᱤ ᱠᱩᱲᱟᱹᱭ ᱛᱮ ᱟᱹᱥᱩᱞᱚᱜ ᱦᱚᱲ, ᱟᱫᱚ ᱩᱱᱠᱤᱱ ᱜᱤᱫᱽᱨᱟᱹ ᱯᱤᱪᱷᱞᱟᱹ ᱨᱮᱢ ᱛᱟᱦᱮᱱᱟ, ᱡᱩᱫᱤ ᱡᱚᱢ ᱧᱩ ᱵᱟᱝ ᱠᱩᱲᱟᱹᱜᱼᱟ, ᱟᱹᱰᱤ ᱫᱩᱠ ᱵᱩᱡᱷᱟᱹᱜᱼᱟ᱾ ᱱᱚᱣᱟ ᱥᱠᱩᱞ ᱵᱚᱱᱫᱚ ᱞᱮᱱᱠᱷᱟᱱ, ᱱᱚᱣᱟ ᱥᱠᱩᱞ ᱵᱚᱱᱫᱚ ᱟᱨ ᱠᱷᱩᱞᱟᱹᱣ ᱞᱮᱱᱠᱷᱟᱱ ᱟᱹᱰᱤ ᱱᱟᱯᱟᱭ ᱠᱚᱜᱼᱟ᱾ ᱱᱚᱰᱮᱱ ᱠᱚ ᱟᱹᱰᱤᱜᱟᱱ ᱨᱮᱸᱜᱮᱡ ᱦᱚᱲ ᱜᱤᱫᱽᱨᱟᱹ ᱢᱮᱱᱟᱜ ᱠᱚᱣᱟ, ᱱᱩᱠᱩ ᱡᱷᱚᱛᱚ ᱠᱚ ᱵᱮᱠᱟᱨ ᱪᱟᱵᱟᱜᱼᱟ᱾ ᱱᱚᱣᱟ ᱫᱟᱭᱤᱛᱛᱚ ᱫᱚ ᱚᱠᱚᱭ ᱵᱩᱡᱷᱟᱹᱣᱟᱭ? ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱵᱤᱱᱟ? ᱥᱚᱨᱠᱟᱨ ᱴᱷᱮᱱ ᱱᱚᱣᱟᱧ ᱟᱥᱚᱜ ᱠᱟᱱᱟ ᱡᱮ ᱱᱚᱣᱟ ᱥᱠᱩᱞ ᱪᱟᱹᱞᱩᱜ ᱢᱟ, ᱟᱨ ᱱᱚᱣᱟ ᱫᱟᱹᱵᱤ ᱥᱟᱠᱟᱢ ᱦᱚᱸ ᱮᱢ ᱦᱩᱭ ᱞᱮᱱ ᱛᱟᱦᱮᱸᱫ BO ᱠᱚᱨᱮ, DO office ᱠᱚᱨᱮ, ᱟᱨ ᱱᱩᱠᱩ ᱦᱚᱸ ᱱᱟᱦᱟᱜ ᱪᱮᱫ ᱨᱤᱯᱞᱟᱭ ᱫᱚ ᱵᱟᱠᱚ ᱮᱢ ᱟᱠᱟᱫᱼᱟ᱾ ᱡᱩᱫᱤ ᱨᱤᱯᱞᱟᱭ ᱵᱟᱠᱚ ᱮᱢ ᱠᱷᱟᱱ ᱟᱯᱮ ᱪᱮᱫ ᱯᱮ ᱪᱤᱠᱟᱹᱭᱟ? ᱟᱫᱚ ᱱᱚᱣᱟ ᱞᱮ ᱟᱥᱚᱜᱼᱟ, ᱱᱚᱣᱟ ᱱᱚᱰᱮ ᱞᱮ ᱦᱚᱲ ᱞᱮ ᱫᱩᱲᱩᱵᱼᱟ, ᱱᱚᱣᱟ ᱥᱠᱩᱞ ᱪᱟᱹᱞᱩᱜ ᱢᱟ᱾ ᱥᱚᱨᱠᱟᱨ ᱴᱷᱮᱱ ᱫᱟᱹᱵᱤ ᱥᱟᱠᱟᱢ ᱮᱢ ᱠᱟᱛᱮ ᱛᱤᱱᱟᱹᱜ ᱥᱮᱨᱢᱟ ᱜᱟᱱ ᱦᱩᱭᱱᱟ? ᱱᱚᱣᱟ ᱫᱟᱹᱵᱤ ᱥᱟᱠᱟᱢ ᱮᱢ ᱠᱟᱛᱮ 2 ᱥᱮᱨᱢᱟ ᱦᱩᱭᱱᱟ᱾ ᱱᱚᱣᱟ ᱞᱚᱠᱰᱟᱣᱩᱱ ᱵᱷᱤᱛᱤᱨ ᱨᱮᱜᱮ ᱱᱟᱦᱟᱜ ᱱᱚᱣᱟ ᱫᱚ ᱱᱚᱝᱠᱟ ᱮᱴᱠᱮᱴᱚᱬᱮ ᱫᱚ ᱥᱤᱨᱡᱟᱹᱣ ᱟᱠᱟᱱᱟ᱾ ᱟᱹᱰᱤ ᱟᱹᱰᱤ ᱥᱟᱨᱦᱟᱣ᱾ ᱢᱟᱥᱮ ᱟᱹᱵᱤᱱᱟᱜ ᱧᱩᱛᱩᱢ? ᱦᱟᱨᱟᱫᱷᱚᱱ ᱦᱮᱢᱵᱨᱚᱢ᱾ ᱛᱚ ᱟᱹᱵᱤᱱ ᱨᱮᱱ ᱜᱤᱫᱽᱨᱟᱹ ᱯᱤᱫᱽᱨᱟᱹ ᱛᱤᱱᱟᱹᱜ ᱢᱮᱱᱟᱜ ᱠᱚᱣᱟ? ᱥᱠᱩᱞ ᱯᱟᱲᱦᱟᱣ ᱜᱤᱫᱽᱨᱟᱹ? ᱟᱹᱞᱤᱧ ᱜᱤᱫᱽᱨᱟᱹ ᱵᱟᱨᱭᱟ᱾ ᱛᱚ ᱚᱠᱟ ᱠᱚᱨᱮᱱ ᱯᱟᱲᱦᱟᱜ ᱠᱟᱱᱟ? ᱟᱹᱞᱤᱧ ᱜᱤᱫᱽᱨᱟᱹ ᱵᱷᱩᱣᱟᱹ ᱠᱚ ᱛᱮᱭᱟᱨ ᱪᱟᱵᱟᱜ ᱠᱟᱱᱟ, ᱟᱫᱚ ᱥᱠᱩᱞ ᱦᱚᱸ ᱵᱚᱱᱫ ᱮᱱᱟ, 2 ᱥᱮᱨᱢᱟ ᱦᱩᱭᱮᱱᱟ᱾ ᱵᱚᱱᱫ ᱮᱱ ᱠᱷᱟᱱ ᱥᱠᱩᱞ ᱦᱚᱸ ᱱᱚᱛᱮ ᱵᱤᱨ ᱢᱮᱱᱟᱜᱼᱟ, ᱵᱤᱨ ᱠᱚ ᱦᱟᱹᱛᱤ ᱠᱚ ᱢᱮᱱᱟᱜ ᱠᱚᱣᱟ, ᱵᱟᱠᱚ ᱯᱟᱨᱚᱢ ᱫᱟᱲᱮᱭᱟᱜᱼᱟ᱾ ᱱᱟᱛᱮ ᱨᱮ ᱵᱚᱸᱜᱟ ᱨᱟᱠᱟᱵ ᱯᱟᱦᱴᱟ ᱨᱮ ᱦᱩᱭᱩᱜ ᱠᱟᱱᱟ ᱜᱟᱰᱟ, ᱜᱟᱰᱟ ᱨᱮᱠᱚ ᱧᱩᱨ ᱤᱭᱟᱹᱜᱼᱟ, ᱚᱸᱰᱮ ᱫᱟᱜ ᱠᱷᱩᱵ ᱜᱟᱱ ᱢᱮᱱᱟᱜᱼᱟ᱾ ᱪᱟᱞᱟᱜ ᱩᱰᱤ ᱨᱮᱸᱜᱮᱡ ᱦᱚᱲ, ᱟᱫᱚᱢ ᱠᱩᱡ ᱠᱚᱫᱚ ᱪᱮᱫ ᱚᱠᱚᱭ ᱴᱟᱠᱟ ᱯᱩᱭᱥᱟᱹ, ᱩᱱᱠᱩ ᱫᱚᱠᱚ ᱵᱟᱦᱨᱮ ᱠᱚᱨᱮ ᱠᱚ ᱯᱟᱲᱦᱟᱣ ᱠᱮᱫ ᱠᱚᱣᱟ ᱯᱨᱟᱭᱵᱷᱮᱴ ᱠᱚᱨᱮ᱾ ᱟᱨ ᱟᱞᱮ ᱫᱚ ᱪᱮᱫ ᱠᱟᱛᱷᱟ ᱦᱩᱭᱩᱜ ᱠᱟᱱᱟ, ᱨᱮᱸᱜᱮᱡ ᱦᱚᱲ ᱱᱚᱣᱟ ᱪᱮᱫ ᱞᱮᱠᱟᱨᱮ ᱪᱟᱹᱞᱩᱜ ᱨᱮᱱᱟᱜ ᱟᱞᱮ ᱡᱚᱛᱚ ᱦᱚᱲ ᱟᱹᱛᱩ ᱦᱚᱲ ᱚᱱᱟ ᱛᱮᱞᱮ ᱡᱟᱣᱨᱟ ᱟᱠᱟᱱᱟ ᱡᱮ ᱪᱮᱫ ᱞᱮᱠᱟ ᱱᱚᱣᱟ ᱱᱤᱦᱟᱹᱛᱤ ᱪᱟᱹᱞᱩᱜ ᱫᱚᱨᱠᱟᱨ᱾ ᱪᱮᱫᱟᱜ ᱥᱮ ᱱᱚᱜᱼᱚᱭ 2 ᱥᱮᱨᱢᱟ ᱦᱩᱭᱱᱟ ᱞᱚᱠᱰᱟᱣᱩᱱ ᱛᱤᱥ ᱠᱷᱚᱱ, ᱥᱠᱩᱞ ᱢᱟ ᱩᱱ ᱠᱷᱚᱱ ᱜᱮ ᱵᱚᱱᱫ ᱦᱩᱭ ᱟᱠᱟᱱᱟ᱾ ᱟᱯᱮ ᱠᱚᱨᱮᱱ ᱜᱤᱫᱽᱨᱟᱹ ᱱᱤᱛᱚᱜ ᱪᱮᱫ ᱠᱚᱠᱚ ᱪᱤᱠᱟᱹᱭᱟ? ᱟᱹᱞᱤ ᱠᱚ ᱠᱷᱮᱲᱚᱭ ᱠᱟᱱᱟ, ᱚᱠᱟᱨᱮ ᱰᱟᱹᱝᱨᱤ ᱜᱩᱯᱤ ᱠᱚ, ᱚᱠᱟ ᱠᱚᱨᱮ ᱤᱱᱠᱟᱹ ᱛᱮ ᱵᱮᱠᱟᱨ ᱪᱟᱵᱟᱭᱮᱱᱟ ᱠᱚ᱾ ᱛᱚ ᱟᱯᱮ ᱪᱮᱫ ᱯᱮ ᱪᱟᱦᱟᱣᱟ? ᱟᱞᱮ ᱞᱮ ᱪᱟᱦᱟᱣᱟ ᱡᱮ ᱱᱚᱣᱟ ᱥᱠᱩᱞ ᱪᱟᱹᱞᱩᱜ ᱨᱩᱣᱟᱹᱲ ᱫᱚᱨᱠᱟᱨ᱾ ᱱᱚᱣᱟ ᱥᱠᱩᱞ ᱵᱟᱠᱷᱨᱟ ᱫᱚ ᱠᱟᱹᱣᱰᱤ ᱠᱚ ᱪᱮᱫ ᱦᱮᱡ ᱟᱠᱟᱱᱟ ᱥᱮ ᱵᱟᱝ? ᱱᱚᱣᱟ ᱥᱠᱩᱞ ᱞᱟᱹᱜᱤᱫ ᱫᱚ ᱯᱟᱹᱪᱨᱤ ᱠᱚ ᱦᱮᱡ ᱟᱠᱟᱱᱟ ᱯᱩᱭᱥᱟᱹ᱾ ᱛᱚ ᱚᱱᱟ ᱫᱚ ᱯᱟᱹᱪᱨᱤ ᱪᱮᱫᱟᱜ ᱵᱟᱝ ᱦᱩᱭ ᱟᱠᱟᱱᱟ? ᱯᱟᱹᱪᱨᱤ ᱫᱚ ᱦᱩᱭ, ᱟᱫᱚ ᱱᱚᱝᱠᱟ ᱢᱟᱥᱴᱟᱨ ᱠᱚ ᱵᱟᱹᱱᱩᱜ ᱠᱚᱣᱟ, ᱚᱠᱚᱭ ᱱᱚᱣᱟ ᱨᱮᱱᱟᱜ ᱤᱭᱟᱹ ᱛᱚᱨᱡᱚᱢᱟ? ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱫᱚ ᱥᱚᱨᱮᱱ ᱦᱮᱢᱵᱨᱚᱢ, ᱟᱹᱛᱩ ᱦᱩᱭᱩᱜ ᱠᱟᱱᱟ ᱵᱟᱦᱟ ᱡᱷᱟᱨᱱᱟ᱾ ᱚᱱᱟ ᱩᱲᱤᱭᱟ ᱛᱮᱫᱚ ᱠᱚ ᱢᱮᱛᱟᱜ ᱠᱟᱱᱟ ᱵᱟᱜᱟᱡᱷᱟᱨᱚ ᱯᱨᱟᱛᱷᱚᱢᱤᱠ ᱵᱤᱫᱽᱫᱟᱞᱚᱭ᱾ ᱪᱮᱫᱟᱜ ᱯᱮ ᱡᱟᱣᱨᱟ ᱟᱠᱟᱱᱟ? ᱱᱚᱰᱮ ᱥᱠᱩᱞ ᱵᱚᱱᱫ ᱟᱠᱟᱱ ᱠᱷᱟᱹᱛᱤᱨ ᱟᱞᱮ ᱟᱹᱛᱩ ᱦᱚᱲ ᱞᱮ ᱡᱟᱣᱨᱟ ᱟᱠᱟᱱᱟ᱾ ᱛᱤᱱᱟᱹᱜ ᱥᱮᱨᱢᱟ ᱦᱩᱭᱱᱟ ᱛᱟᱢᱟ? 2 ᱥᱮᱨᱢᱟ ᱦᱩᱭᱱᱟ ᱥᱠᱩᱞ ᱵᱚᱱᱫ ᱟᱠᱟᱱᱟ᱾ ᱪᱮᱫ ᱠᱷᱟᱹᱛᱤᱨ ᱵᱚᱱᱫ ᱮᱱᱟ? ᱱᱚᱰᱮ ᱢᱟᱥᱴᱚᱨ ᱴᱷᱤᱠ ᱫᱷᱟᱨᱟ ᱵᱟᱹᱠᱤᱱ ᱦᱮᱡ ᱞᱮᱱᱟ, ᱦᱮᱡ ᱫᱚᱠᱤᱱ ᱦᱮᱡ ᱮᱱ ᱜᱮᱭᱟ, ᱯᱟᱲᱦᱟᱣ ᱠᱚ ᱚᱱᱠᱟ ᱴᱷᱤᱠ ᱵᱟᱝ ᱦᱩᱭ ᱞᱮᱱᱟ᱾ ᱟᱨ ᱛᱟᱨᱯᱚᱨᱮ ᱜᱤᱫᱽᱨᱟᱹ ᱦᱚᱸ ᱠᱚᱢ ᱮᱱᱟ ᱠᱚ, ᱚᱱᱟ ᱠᱚᱨᱮᱱᱟᱜ ᱚᱥᱩᱵᱤᱫᱷᱟ ᱠᱷᱟᱹᱛᱤᱨ ᱥᱠᱩᱞ ᱵᱚᱱᱫ ᱟᱠᱟᱱᱟ᱾ ᱟᱨ ᱱᱚᱣᱟ ᱟᱞᱮ ᱟᱹᱛᱩ ᱨᱮ ᱯᱮ ᱵᱚᱨᱜᱚ ᱦᱚᱲ ᱦᱮᱱᱟᱜ ᱠᱚᱣᱟ, ᱢᱟᱱᱮ ᱠᱤᱥᱟᱹᱬ ᱦᱚᱲ, ᱟᱨ ᱛᱟᱞᱟᱨᱮ ᱢᱤᱰᱤᱭᱟᱢ ᱦᱚᱲ, ᱟᱨ ᱨᱮᱸᱜᱮᱡ ᱦᱚᱲ᱾ ᱨᱮᱸᱜᱮᱡ ᱦᱚᱲ ᱜᱤᱫᱽᱨᱟᱹ ᱫᱚ ᱚᱲᱟᱜ ᱟᱹᱛᱩ ᱨᱮᱜᱮ ᱠᱚ ᱛᱟᱦᱮᱸᱭᱮᱱᱟ, ᱟᱨ ᱠᱤᱥᱟᱹᱬ ᱦᱚᱲ ᱜᱤᱫᱽᱨᱟᱹ ᱫᱚ ᱵᱟᱦᱨᱮ ᱠᱚ ᱯᱟᱲᱦᱟᱣ ᱠᱮᱫ ᱠᱚᱣᱟ ᱯᱨᱟᱭᱵᱷᱮᱴ ᱥᱠᱩᱞ ᱨᱮ᱾ ᱛᱚ ᱟᱯᱮ ᱱᱩᱠᱩ ᱨᱮᱸᱜᱮᱡ ᱦᱚᱲ ᱵᱟᱠᱷᱨᱟ ᱪᱮᱫ ᱵᱤᱱ ᱞᱟᱹᱭᱟ? ᱨᱮᱸᱜᱮᱡ ᱦᱚᱲ ᱵᱟᱠᱷᱨᱟ ᱫᱚ ᱥᱠᱩᱞ ᱡᱮᱢᱛᱤ ᱠᱷᱩᱞᱟᱹᱜ ᱢᱟ ᱟᱞᱮ ᱟᱹᱛᱩ ᱨᱮ, ᱟᱨ ᱱᱚᱣᱟ ᱥᱠᱩᱞ ᱪᱟᱹᱞᱩ ᱫᱷᱩᱨᱟᱹᱜ ᱢᱟ᱾ ᱛᱚ ᱱᱚᱣᱟ ᱛᱤᱱᱟᱹᱜ ᱥᱟᱺᱜᱤᱧ ᱥᱟᱺᱜᱤᱧ ᱨᱮ ᱥᱠᱩᱞ ᱢᱮᱱᱟᱜᱼᱟ ᱛᱚ ᱱᱩᱠᱩ ᱜᱤᱫᱽᱨᱟᱹ? ᱱᱚᱰᱮ ᱠᱷᱚᱱᱟᱜ ᱥᱠᱩᱞ ᱦᱮᱱᱟᱜᱼᱟ ᱯᱚᱥᱪᱤᱢ ᱥᱮᱫ ᱨᱮ ᱠᱷᱩᱱᱴᱟᱹᱯᱟᱲ ᱥᱠᱩᱞ, ᱚᱱᱟ ᱦᱩᱭᱩᱜ ᱠᱟᱱᱟ 3 ᱠᱤᱞᱳᱢᱤᱴᱟᱨ᱾ ᱟᱨ ᱟᱞᱮ ᱠᱷᱚᱱᱟᱜ ᱯᱩᱨᱵᱚ ᱫᱤᱠ ᱨᱮ ᱚᱠᱟ ᱦᱮᱱᱟᱜᱼᱟ, ᱚᱱᱟ ᱫᱚ 2 ᱠᱤᱞᱳᱢᱤᱴᱟᱨ᱾ ᱟᱨ ᱜᱟᱰᱟ ᱧᱟᱢᱚᱜ ᱠᱟᱱᱟ ᱚᱱᱛᱮ ᱦᱚᱸ, ᱟᱨ ᱱᱟᱛᱮ ᱦᱚᱸ ᱵᱤᱨ ᱧᱟᱢᱚᱜ ᱠᱟᱱᱟ᱾ ᱛᱚ ᱵᱮᱥ ᱛᱮᱜᱮ ᱛᱚ ᱜᱤᱫᱽᱨᱟᱹ ᱢᱟᱠᱚ ᱪᱟᱞᱟᱣ ᱫᱟᱲᱮᱭᱟᱜᱼᱟ ᱥᱠᱩᱞ ᱠᱚᱢᱟ? ᱵᱟᱠᱚ ᱪᱟᱞᱟᱣ ᱫᱟᱲᱮᱭᱟᱜᱼᱟ, ᱱᱚᱛᱮ ᱵᱤᱨ ᱯᱟᱨᱚᱢ ᱦᱩᱭᱩᱜᱼᱟ, ᱦᱟᱹᱛᱤ ᱠᱚ ᱦᱤᱡᱩᱜ ᱥᱮᱱᱚᱜ ᱠᱟᱱᱟ, ᱟᱨ ᱱᱟᱛᱮ ᱦᱚᱸ ᱜᱟᱰᱟ ᱦᱮᱱᱟᱜᱼᱟ, ᱢᱟᱱᱮ ᱯᱚᱞᱚ ᱵᱟᱹᱱᱩᱜᱼᱟ ᱱᱚᱰᱮ᱾ ᱟᱯᱮ ᱪᱮᱫ ᱯᱮ ᱪᱟᱦᱟᱣᱟ? ᱟᱞᱮ ᱪᱟᱦᱟᱣᱟ ᱱᱚᱰᱮ ᱜᱮ ᱥᱠᱩᱞ ᱫᱷᱩᱲᱟᱹ ᱪᱟᱹᱞᱩ ᱨᱩᱣᱟᱹᱲᱚᱜ ᱢᱟ᱾ ᱵᱟᱝ ᱪᱟᱹᱞᱩ ᱨᱩᱣᱟᱹᱲᱚᱜ ᱠᱷᱟᱱ ᱪᱮᱫ ᱯᱮ ᱪᱤᱠᱟᱹᱭᱟ? ᱟᱫᱚ ᱥᱚᱨᱠᱟᱨ ᱴᱷᱮᱱ ᱫᱟᱹᱵᱤ ᱠᱚ ᱮᱢ ᱞᱮᱫ ᱜᱮᱭᱟ, ᱟᱫᱚ ᱪᱮᱫ ᱞᱮ ᱪᱤᱠᱟᱹᱭᱟ? ᱟᱫᱚ ᱜᱤᱫᱽᱨᱟᱹ ᱠᱚ ᱚᱱᱠᱟ ᱜᱩᱯᱤ ᱠᱚᱞᱮ ᱥᱚᱨᱠᱟᱨ ᱴᱷᱮᱱ ᱫᱟᱹᱵᱤ ᱯᱮ ᱮᱢ ᱟᱠᱟᱫᱼᱟ ᱥᱮ ᱵᱟᱝ? ᱦᱚᱸ, ᱮᱢ ᱟᱠᱟᱫ ᱞᱮ᱾ ᱛᱤᱱᱟᱹᱜ ᱫᱷᱟᱣ ᱯᱮ ᱮᱢ ᱟᱠᱟᱫᱼᱟ? ᱢᱤᱫ ᱫᱮᱠᱷᱟ ᱞᱮ ᱮᱢ ᱟᱠᱟᱫᱼᱟ, BO ᱴᱷᱮᱱ ᱞᱮ ᱮᱢ ᱞᱮᱫᱼᱟ, DO ᱴᱷᱮᱱ ᱞᱮ ᱮᱢ ᱞᱮᱫᱼᱟ, ᱠᱚᱞᱮᱠᱴᱚᱨ ᱴᱷᱮᱱ ᱞᱮ ᱮᱢ ᱟᱠᱟᱫᱼᱟ᱾ ᱟᱹᱰᱤ ᱟᱹᱰᱤ ᱥᱟᱨᱦᱟᱣ᱾ ᱧᱩᱛᱩᱢ? ᱦᱮᱸ, ᱟᱹᱵᱤᱱᱟᱜ ᱧᱩᱛᱩᱢ? ᱯᱟᱱᱤᱢᱚᱬᱤ ᱦᱮᱢᱵᱨᱚᱢ᱾ ᱛᱚ ᱱᱩᱠᱩ ᱱᱚᱣᱟ ᱥᱠᱩᱞ ᱵᱟᱠᱷᱨᱟ ᱪᱮᱫ ᱞᱟᱹᱭ ᱥᱟᱱᱟᱭᱮᱫ ᱵᱤᱱᱟ ᱟᱹᱵᱤᱱ? ᱱᱚᱣᱟ ᱥᱠᱩᱞ ᱵᱟᱠᱷᱨᱟ ᱞᱟᱹᱭ ᱥᱟᱱᱟᱭᱮᱫ ᱞᱤᱧᱟ, ᱥᱠᱩᱞ ᱵᱮᱨᱮᱫ ᱨᱩᱣᱟᱹᱲᱚᱜ ᱢᱟ᱾ ᱟᱨ 2 ᱥᱮᱨᱢᱟ ᱦᱩᱭᱮᱱᱟ ᱵᱚᱱᱫᱚ ᱠᱟᱱᱟ, ᱜᱤᱫᱽᱨᱟᱹ ᱠᱚ ᱟᱹᱛᱩ ᱠᱚᱨᱮ ᱠᱚ ᱫᱟᱬᱟᱱ ᱠᱟᱱᱟ ᱠᱚ, ᱟᱹᱞᱤ ᱠᱚᱠᱚ ᱠᱷᱮᱲᱚ ᱵᱟᱲᱟᱭᱮᱫᱼᱟ, ᱦᱟᱴ ᱠᱚᱠᱚ ᱪᱟᱞᱮᱜᱼᱟ, ᱮᱢᱟᱱ ᱛᱮᱢᱟᱱ ᱠᱚ ᱫᱟᱬᱟ ᱵᱟᱲᱟ ᱡᱚᱝ ᱠᱟᱱᱟ᱾ ᱟᱨ ᱨᱮᱸᱜᱮᱡ ᱚᱨᱮᱡ ᱜᱤᱫᱽᱨᱟᱹ ᱢᱟ ᱪᱮᱫ ᱮ ᱪᱤᱠᱟᱹᱭᱟ? ᱫᱟᱬᱟᱱ ᱜᱮ ᱛᱮᱜᱮ ᱵᱟᱫᱽᱫᱷᱚ᱾ ᱚᱲᱟᱜ ᱨᱮᱦᱚᱸ ᱵᱟᱠᱚ ᱯᱟᱲᱦᱟᱜ ᱠᱟᱱᱟ, ᱥᱮ ᱟᱭᱳ ᱵᱟᱵᱟ ᱦᱚᱸ ᱵᱟᱞᱮ ᱯᱟᱲᱦᱟᱣ ᱫᱟᱲᱮᱭᱟᱠᱚ ᱠᱟᱱᱟ᱾ ᱨᱮᱸᱜᱮᱡ᱾ ᱩᱱᱠᱤᱱ ᱢᱟᱥᱴᱚᱨ ᱞᱟᱹᱜᱤᱫ ᱪᱮᱫ ᱞᱟᱹᱭ ᱥᱟᱱᱟᱭᱮᱫ ᱵᱤᱱᱟ? ᱩᱱᱠᱤᱱ ᱢᱟᱥᱴᱚᱨ ᱢᱟᱠᱤᱱ ᱦᱮᱡ ᱠᱚᱜ ᱛᱮᱠᱤᱱ ᱡᱟᱹᱯᱤᱫ ᱠᱟᱜᱼᱟ ᱠᱤᱱ, ᱟᱨ ᱵᱟᱠᱷᱟᱱ ᱚᱠᱟ ᱠᱚᱥᱮᱱ ᱠᱤᱱ ᱪᱟᱞᱟᱜᱼᱟ ᱠᱤᱱ, ᱜᱤᱫᱽᱨᱟᱹ ᱦᱚᱸ ᱵᱟᱹᱠᱤᱱ ᱧᱮᱞ ᱠᱚᱣᱟ᱾ ᱟᱫᱚ ᱡᱟᱦᱟᱸ ᱛᱤᱱᱟᱹᱜ ᱦᱚᱲ ᱠᱚ ᱛᱟᱦᱮᱸ ᱞᱮᱱᱟ, ᱛᱤᱱᱟᱹᱜ ᱜᱟᱱ ᱨᱮᱸᱜᱮᱡ ᱦᱚᱲ ᱫᱚ ᱟᱫᱚ ᱪᱮᱫ ᱠᱚ ᱪᱤᱠᱟᱹᱭᱟ? ᱩᱱᱠᱩ ᱨᱮᱱ ᱜᱤᱫᱽᱨᱟᱹ ᱠᱚ ᱫᱟᱬᱟ ᱵᱟᱲᱟ ᱡᱚᱝ ᱠᱟᱱᱟ ᱵᱮᱠᱟᱨ, ᱟᱨ ᱠᱤᱥᱟᱹᱬ ᱦᱚᱲ ᱢᱟ ᱮᱴᱟᱜ ᱡᱷᱟᱹᱞ ᱥᱟᱺᱜᱤᱧ ᱥᱠᱩᱞ ᱠᱚᱨᱮ ᱠᱚ ᱵᱷᱚᱨᱛᱤ ᱠᱮᱫ ᱠᱚᱣᱟ᱾ ᱟᱫᱚ ᱨᱮᱸᱜᱮᱡ ᱦᱚᱲ ᱢᱟᱞᱮ ᱦᱟᱨᱠᱮᱛᱚᱜ ᱠᱟᱱᱟ, ᱜᱤᱫᱽᱨᱟᱹ ᱠᱚ ᱵᱷᱩᱣᱟᱹ ᱪᱟᱵᱟᱭᱮᱱ ᱛᱟᱞᱮᱭᱟ᱾ ᱚᱱᱟ ᱠᱷᱟᱹᱛᱤᱨ ᱞᱮ ᱞᱟᱹᱭᱮᱜᱼᱟ, ᱥᱠᱩᱞ ᱵᱮᱨᱮᱫ ᱨᱩᱣᱟᱹᱲᱚᱜ ᱢᱟ᱾ ᱟᱨ ᱵᱮᱨᱮᱫ ᱨᱩᱣᱟᱹᱲ ᱢᱟᱯᱮ᱾ ᱩᱱᱤ ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱢᱮᱭᱟ? ᱟᱫᱚ ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱞᱤᱧᱟ? ᱥᱠᱩᱞ ᱵᱮᱨᱮᱫ ᱨᱩᱣᱟᱹᱲᱚᱜ ᱢᱟ ᱢᱮᱱᱛᱮ ᱞᱮ ᱞᱟᱹᱭᱮᱜᱼᱟ᱾ ᱟᱵᱚ ᱥᱟᱱᱛᱟᱲ ᱦᱚᱯᱚᱱ ᱫᱚ ᱨᱟᱹᱥᱠᱟᱹ ᱨᱮ ᱛᱟᱦᱮᱸ ᱜᱮ ᱡᱟᱹᱥᱛᱤ ᱵᱚᱱ ᱠᱩᱥᱤᱭᱟᱜᱼᱟ᱾ ᱡᱷᱚᱜᱽᱲᱟ ᱡᱷᱟᱢᱮᱞᱟ ᱮᱢᱟᱱ ᱠᱚᱨᱮ ᱛᱟᱦᱮᱸ ᱫᱚ ᱮᱠᱟᱞ ᱜᱮ ᱵᱟᱝ ᱵᱚᱱ ᱥᱮᱞᱮᱫᱚᱜᱼᱟ᱾ ᱠᱟᱹᱢᱤ ᱞᱟᱸᱜᱟ ᱛᱟᱦᱮᱱ ᱟᱨ ᱥᱮ ᱫᱩᱲᱩᱵ ᱞᱮᱱᱠᱷᱟᱱ ᱜᱮ ᱥᱮᱨᱮᱧ ᱫᱩᱨᱟᱹᱝ ᱜᱟᱢ ᱠᱟᱹᱦᱱᱤ ᱟᱱᱛᱮ ᱫᱩᱲᱩᱵ ᱧᱟᱯᱟᱢᱚᱜᱼᱟ ᱵᱚᱱ᱾ ᱱᱚᱝᱠᱟ ᱪᱤᱛᱟᱹᱨ ᱛᱮᱦᱮᱧ ᱠᱷᱚᱱ 10 ᱥᱮᱨᱢᱟ ᱢᱟᱲᱟᱝ ᱛᱷᱚᱲᱟ ᱫᱤᱱ ᱧᱮᱞ ᱛᱤᱭᱟᱹᱜ ᱞᱮᱱᱟ, ᱱᱮᱛᱟᱨ ᱠᱟᱛᱮ ᱫᱚ ᱢᱤᱫ ᱞᱮᱠᱟ ᱟᱫ ᱞᱮᱠᱟ ᱟᱫᱚᱜ ᱦᱚᱨ ᱨᱮ ᱢᱮᱱᱟᱜ ᱞᱮᱠᱟ ᱜᱮ᱾ ᱦᱟᱨᱟ ᱨᱟᱠᱟᱵᱚᱜ ᱠᱟᱱ ᱜᱤᱫᱽᱨᱟᱹ ᱠᱚᱢᱟ ᱜᱚᱡ ᱦᱟᱨᱛᱟ ᱪᱮᱴᱟᱜ ᱜᱮ ᱞᱟᱡᱟᱣ ᱠᱚ ᱵᱩᱡᱷᱟᱹᱣᱮᱫ ᱠᱷᱟᱱ ᱛᱮ ᱨᱟᱹᱠᱷᱤ ᱡᱚᱜᱟᱣ ᱥᱮᱫ ᱮ ᱠᱚᱭᱚᱜ ᱟᱹᱪᱩᱨᱚᱜᱼᱟ᱾ ᱰᱤᱡᱤᱴᱟᱞ ᱤᱱᱰᱤᱭᱟ ᱨᱮᱱᱟᱜ ᱡᱩᱜᱽ ᱨᱮ ᱞᱟᱠᱪᱟᱨ ᱮᱱᱮᱡ ᱥᱮᱨᱮᱧ ᱵᱚᱫᱚᱞᱮᱫ ᱠᱟᱱᱟ ᱠᱚ, ᱢᱮᱱᱫᱚ ᱪᱷᱟᱯᱚᱞ ᱮᱱᱮᱡ ᱫᱚ ᱟᱹᱰᱤ ᱠᱚ ᱡᱚᱵᱚᱨ ᱟᱠᱟᱱᱟ᱾ ᱫᱟᱨᱟᱭ ᱠᱟᱱ ᱫᱤᱱ ᱨᱮ ᱟᱵᱚᱣᱟᱜ ᱞᱟᱠᱪᱟᱨ ᱮᱱᱮᱡ ᱥᱮᱨᱮᱧ ᱪᱮᱠᱟ ᱛᱮᱵᱚᱱ ᱵᱟᱧᱪᱟᱣ ᱟᱨ ᱵᱚᱱ ᱨᱟᱹᱠᱷᱤ ᱡᱚᱜᱟᱣ ᱫᱚᱦᱚᱭᱟ, ᱟᱹᱰᱤ ᱢᱟᱨᱟᱝ ᱠᱩᱠᱞᱤ ᱨᱟᱠᱟᱵᱚᱜ ᱠᱟᱱᱟ᱾ ᱛᱤᱨᱭᱳ ᱵᱟᱱᱟᱢ, ᱮᱱᱮᱡ ᱥᱮᱨᱮᱧ, ᱜᱟᱢ ᱠᱩᱫᱩᱢ, ᱛᱩᱢᱫᱟᱜ ᱴᱟᱢᱟᱠ, ᱡᱷᱟᱹᱭ ᱠᱚᱨᱛᱟᱞ, ᱜᱟᱵ ᱜᱩᱵᱤ ᱟᱨᱦᱚᱸ ᱡᱟᱦᱟᱸ ᱠᱚ ᱢᱮᱱᱟᱜ ᱟᱠᱟᱫ ᱫᱚ ᱟᱫ ᱠᱟᱱ ᱟᱨ ᱥᱮ ᱟᱫᱚᱜ ᱞᱟᱹᱜᱤᱫᱚᱜ ᱠᱟᱱ ᱨᱟᱹᱠᱷᱤ ᱡᱚᱜᱟᱣ ᱨᱮᱱᱟᱜ ᱟᱹᱰᱤ ᱜᱮ ᱞᱟᱹᱠᱛᱤ ᱢᱮᱱᱟᱜᱼᱟ᱾ ᱱᱚᱣᱟ ᱚᱠᱛᱚ ᱨᱮ ᱢᱮᱱᱫᱚ ᱟᱫᱚᱜ ᱠᱟᱱ ᱡᱚᱦᱚᱜ ᱵᱟᱨᱭᱟ ᱩᱢᱮᱨᱟᱱ ᱠᱤᱱ ᱵᱤᱨᱵᱷᱩᱢ ᱡᱮᱞᱟ ᱨᱮᱱᱟᱜ ᱵᱳᱞᱯᱩᱨ ᱛᱚᱞᱞᱟᱴ ᱯᱟᱨᱜᱟᱱᱟ ᱨᱚᱛᱚᱱ ᱢᱟᱱᱰᱤ ᱯᱟᱹᱨᱩᱞ ᱰᱟᱸᱜᱟ ᱟᱨ ᱱᱤᱫᱷᱤᱨᱟᱢ ᱦᱮᱢᱵᱨᱚᱢ ᱥᱟᱝᱲᱟ ᱨᱮᱱ ᱧᱟᱯᱟᱢ ᱛᱮᱱᱛᱮ ᱡᱩᱨᱤ ᱠᱚᱲᱟ ᱨᱚᱥᱟᱲ ᱛᱤᱨᱭᱳ ᱚᱨᱚᱝ ᱠᱤᱱ ᱫᱷᱩᱨᱟᱹᱣ ᱮᱱᱟ᱾ ᱱᱚᱝᱠᱟ ᱜᱮ ᱢᱤᱫ ᱪᱤᱛᱟᱹᱨ ᱧᱮᱞ ᱟᱠᱟᱱᱟ, ᱢᱟᱨᱮ ᱦᱚᱲ ᱠᱟᱱᱛᱮ ᱢᱟᱨᱮ ᱦᱮᱣᱟ ᱵᱟᱝᱠᱤᱱ ᱵᱟᱹᱜᱤ ᱫᱟᱲᱮᱭᱟᱜ ᱠᱟᱱ ᱠᱷᱟᱹᱛᱤᱨ ᱜᱮ ᱫᱩᱲᱩᱵ ᱧᱟᱯᱟᱢ ᱠᱟᱛᱮ ᱛᱤᱨᱭᱳ ᱠᱤᱱ ᱚᱨᱚᱝ ᱡᱚᱝ ᱠᱟᱱᱟ᱾ ᱞᱟᱹᱭ ᱟᱠᱟᱫᱟ ᱠᱤᱱ ᱡᱟᱣᱜᱮ ᱠᱤᱱ ᱫᱩᱲᱩᱵ ᱧᱟᱯᱟᱢ ᱠᱟᱱᱟ ᱛᱤᱨᱭᱳ ᱚᱨᱚᱝ ᱞᱟᱹᱜᱤᱫ᱾ ᱟᱯᱟᱱ ᱟᱹᱯᱤᱱ ᱛᱟᱦᱮᱱ ᱚᱠᱛᱚ ᱢᱟ ᱚᱨᱚᱝ ᱵᱟᱲᱟᱭ ᱜᱮ, ᱢᱤᱫ ᱛᱮ ᱚᱨᱚᱝ ᱫᱚ ᱡᱤᱣᱤ ᱨᱚᱥᱟᱲᱮᱢ ᱵᱩᱡᱷᱟᱹᱣᱟ᱾ ᱮᱠᱮᱱ ᱛᱤᱨᱭᱳ ᱚᱨᱚᱝ ᱢᱚᱛᱚ ᱫᱚ ᱵᱟᱝ, ᱮᱴᱟᱜᱟᱜ ᱠᱚᱨᱮᱱᱟᱜ ᱪᱮᱛᱟᱱ ᱨᱮᱦᱚᱸ ᱱᱚᱝᱠᱟ ᱜᱮ ᱨᱩᱥᱤᱠᱟ ᱠᱟᱱᱟ ᱠᱤᱱ᱾ ᱯᱩᱨᱟᱹ ᱤᱭᱟᱹᱭᱮᱱᱟ, ᱰᱤᱞᱤᱴ ᱦᱩᱭᱩᱜᱼᱟ᱾ ᱴᱷᱤᱠ ᱜᱮᱭᱟ ᱢᱟ᱾ ᱯᱚᱪᱷᱤᱢ ᱵᱟᱝᱞᱟ ᱯᱚᱱᱚᱛ ᱥᱚᱨᱠᱟᱨᱤᱡ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟᱣᱟᱜ ᱛᱤ ᱛᱮ ᱯᱷᱤᱛᱟᱹ ᱠᱟᱴᱨᱚᱯ ᱫᱤᱦᱤ ᱵᱟᱹᱛᱤ ᱡᱮᱨᱮᱫ ᱠᱟᱛᱮ ᱩᱰᱷᱟᱹᱣ ᱥᱟᱹᱜᱩᱱ ᱥᱟᱹᱨᱤᱭᱮᱱᱟ ᱯᱚᱪᱷᱤᱢ ᱢᱮᱫᱽᱱᱤᱯᱩᱨ ᱡᱮᱞᱟ ᱠᱷᱟᱡᱽᱨᱟ ᱨᱮ ᱠᱷᱟᱡᱽᱨᱟ ᱵᱤᱵᱮᱠᱟᱱᱚᱱᱫᱚ ᱢᱮᱞᱟ᱾ ᱯᱟᱨᱚᱢᱮᱱ ᱤᱝᱨᱮᱡᱤ ᱢᱟᱹᱦᱤᱛ 19 ᱯᱷᱮᱵᱽᱨᱩᱣᱟᱨᱤ 2022 ᱦᱤᱞᱳᱜ ᱟᱹᱭᱩᱵ ᱵᱮᱲᱟ ᱚᱠᱛᱚ ᱢᱮᱞᱟ ᱩᱰᱷᱟᱹᱣ ᱠᱟᱹᱢᱤ ᱫᱚ ᱦᱩᱭ ᱥᱟᱹᱛ ᱮᱱᱟ᱾ ᱱᱚᱣᱟ ᱠᱷᱟᱡᱽᱨᱟ ᱵᱤᱵᱮᱠᱟᱱᱚᱱᱫᱚ ᱜᱨᱟᱢᱤᱱ ᱢᱮᱞᱟ ᱫᱚ 22 ᱟᱱᱟᱜ ᱥᱮᱨᱢᱟ ᱯᱩᱨᱟᱹᱣᱚᱜ ᱠᱟᱱᱟ᱾ ᱯᱚᱪᱷᱤᱢ ᱢᱮᱫᱽᱱᱤᱯᱩᱨ ᱡᱮᱞᱟ ᱠᱮᱥᱤᱭᱟᱨᱤ ᱵᱞᱚᱠ ᱨᱮᱱᱟᱜ ᱠᱷᱟᱡᱽᱨᱟ ᱜᱩᱲᱫᱟᱹᱢ ᱵᱚᱞ ᱠᱷᱮᱞᱳᱰ ᱰᱟᱹᱦᱤ ᱨᱮ ᱦᱩᱭᱩᱜ ᱠᱟᱱ ᱱᱚᱣᱟ ᱢᱮᱞᱟ ᱦᱩᱭᱩᱜᱼᱟ ᱫᱟᱨᱟᱭ ᱠᱟᱱ 25 ᱯᱷᱮᱵᱽᱨᱩᱣᱟᱨᱤ 2022 ᱢᱟᱹᱦᱤᱛ ᱫᱷᱟᱹᱵᱤᱡ᱾ ᱞᱟᱹᱭ ᱛᱚᱨᱟ ᱞᱮᱠᱟ ᱠᱟᱱᱟ, ᱠᱷᱟᱡᱽᱨᱟ ᱯᱚᱞᱞᱤᱯᱨᱟᱱ ᱠᱞᱟᱵᱽ ᱡᱚᱛᱚᱢ ᱥᱮᱨᱢᱟ ᱜᱮ ᱱᱚᱣᱟ ᱢᱮᱞᱟ ᱠᱚ ᱦᱩᱭ ᱟᱹᱜᱩ ᱦᱚᱪᱚᱭᱮᱫᱟ᱾ ᱱᱚᱣᱟ ᱢᱮᱞᱟ ᱨᱮᱱᱟᱜ ᱥᱟᱹᱜᱩᱱ ᱩᱰᱷᱟᱹᱣ ᱚᱠᱛᱚ ᱥᱮᱴᱮᱨ ᱠᱚ ᱛᱟᱦᱮᱸ ᱠᱟᱱᱟ ᱯᱚᱪᱷᱤᱢ ᱢᱮᱫᱽᱱᱤᱯᱩᱨ ᱡᱮᱞᱟ ᱨᱤᱱᱤᱡ ᱥᱮᱪᱮᱫ ᱠᱚᱨᱢᱟᱫᱷᱚᱠᱠᱷᱚ ᱢᱟᱢᱚᱱᱤ ᱢᱟᱱᱰᱤ, ᱠᱮᱥᱤᱭᱟᱨᱤ ST ᱵᱤᱫᱷᱟᱱ ᱥᱚᱵᱷᱟ ᱨᱤᱱᱤᱡ ᱵᱤᱫᱷᱟᱭᱚᱠ ᱯᱚᱨᱮᱥ ᱢᱩᱨᱢᱩ ᱥᱟᱶᱛᱮ BDO ᱵᱤᱯᱞᱚᱵ ᱫᱚᱛᱛᱚ ᱛᱟᱠᱚ᱾ ᱯᱚᱪᱷᱤᱢ ᱢᱮᱫᱽᱱᱤᱯᱩᱨ ᱡᱮᱞᱟ ᱠᱷᱟᱡᱽᱨᱟ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾